ᱨᱮᱰᱤ ᱱᱟᱞᱤᱧ ᱱᱤᱛᱚᱜ ᱫᱚ, ᱵᱤᱴᱤ ᱦᱚᱸ ᱨᱮᱰᱤ ᱠᱮᱫᱮᱭᱟ, ᱦᱚᱸᱜᱼᱚ ᱱᱚᱝᱠᱟ ᱞᱮ ᱦᱚᱨᱚᱜ ᱠᱟᱫᱮᱭᱟ᱾ ᱟᱨ ᱱᱤᱛᱚᱜ ᱫᱚᱞᱤᱧ ᱪᱟᱞᱟᱜ ᱠᱟᱱᱟ ᱟᱹᱞᱤᱧ ᱫᱚ᱾ ᱱᱤᱛᱚᱜ ᱫᱚ ᱟᱹᱞᱤᱧ ᱞᱤᱧ ᱪᱟᱞᱟᱜ ᱠᱟᱱᱟ ᱥᱩᱭ ᱦᱚᱪᱚ, ᱵᱤᱴᱤ ᱛᱤᱧ ᱯᱟᱹᱴᱤ ᱦᱚᱪᱚᱭᱟ, 9 ᱢᱟᱹᱦᱱᱟᱹ ᱨᱮᱱᱟᱜ ᱯᱟᱹᱴᱤ ᱵᱟᱭ ᱧᱟᱢ ᱠᱟᱜᱼᱟ, ᱠᱷᱟᱹᱞᱤ ᱨᱩᱣᱟᱹ ᱟᱨ ᱨᱩᱣᱟᱹ ᱨᱮ ᱛᱟᱦᱮᱸ ᱠᱟᱱᱟ ᱚᱱᱟ ᱤᱭᱟᱹᱛᱮ᱾ ᱟᱨ ᱪᱚᱞᱚ ᱛᱚᱵᱮ ᱱᱤᱛᱚᱜ ᱵᱤᱴᱤ ᱞᱤᱧ ᱤᱫᱤᱭᱮᱭᱟᱹᱧ, ᱤᱧ ᱢᱚᱛᱚ ᱜᱤᱧ ᱪᱟᱞᱟᱜ ᱠᱟᱱᱟ, ᱟᱹᱞᱤᱧ ᱢᱚᱛᱚ ᱜᱤᱧ ᱪᱟᱞᱟᱜ ᱠᱟᱱᱟ᱾ ᱦᱮᱸ, ᱡᱚᱛᱚ ᱦᱚᱲ ᱫᱚ ᱪᱮᱫ ᱞᱮ ᱪᱟᱞᱟᱜᱼᱟ, ᱵᱟᱹᱵᱩ ᱛᱟᱹᱠᱤᱱ ᱠᱤᱱ ᱛᱟᱦᱮᱱᱟ᱾ ᱟᱨ ᱤᱧ ᱦᱚᱸᱧ ᱨᱮᱰᱤᱭᱮᱱᱟ, ᱦᱚᱨᱚᱜ ᱠᱤᱫᱟᱹᱧ, ᱟᱨ ᱵᱤᱴᱤ ᱦᱚᱸ ᱩᱱᱤ ᱨᱮᱰᱤᱭᱮᱱᱟ, ᱚᱱᱮ ᱚᱸᱰᱮ ᱠᱟᱨ᱾ ᱟᱫᱚ ᱪᱚᱞᱚ ᱛᱚᱵᱮ ᱴᱷᱤᱠ ᱜᱮᱭᱟ, ᱨᱟᱜᱟᱭ ᱱᱟᱦᱟᱜ ᱯᱩᱨᱟᱹ᱾ ᱟᱹᱛᱩ ᱦᱚᱪᱚᱧᱟ ᱥᱮᱠᱚ ᱪᱤᱠᱟ ᱦᱚᱪᱚᱧᱟ ᱠᱤᱪᱨᱤᱡ ᱠᱚ ᱱᱟᱦᱟᱜ, ᱟᱹᱰᱤ ᱢᱩᱥᱠᱤᱞᱤᱧ ᱟᱹᱭᱠᱟᱹᱣ ᱫᱟ᱾ ᱚᱸᱰᱮᱧ ᱢᱮᱱ ᱟᱠᱟᱫ ᱛᱟᱦᱮᱱᱟ ᱰᱤᱥᱮᱢᱵᱚᱨ ᱢᱮᱜᱼᱟ ᱱᱟᱦᱟᱜ, ᱟᱫᱚ ᱰᱤᱥᱮᱢᱵᱚᱨ ᱫᱚ ᱟᱭᱢᱟ ᱫᱤᱱ ᱦᱩᱭᱩᱜ ᱠᱟᱱ, ᱟᱨ 9 ᱢᱟᱹᱦᱱᱟᱹ ᱨᱮᱱᱟᱜ ᱵᱟᱭ ᱧᱟᱢ ᱟᱠᱟᱫᱼᱟ᱾ ᱨᱩᱣᱟᱹ ᱟᱨ ᱨᱩᱣᱟᱹ᱾ ᱱᱚᱣᱟ ᱨᱮ ᱵᱷᱚᱨᱟᱣ ᱦᱩᱭᱩᱜᱼᱟ᱾ ऐसे नहीं होगा। चलो, इसमें भरो तो। ᱱᱚᱣᱟ ᱞᱤᱧ ᱵᱷᱚᱨᱟᱣ ᱤᱫᱤᱭᱮᱫᱟ᱾ बेटी, आज तुमको सुई लगेगा। सुई लगेगा, पूरा है रागा। ᱜᱟᱸᱰᱤ ᱜᱟᱸᱰᱤ᱾ ᱢᱚᱡᱽ ᱛᱮ ᱨᱚᱲ ᱠᱟᱜ ᱞᱮᱜᱮ᱾ ᱡᱚᱦᱟᱨ ᱥᱟᱱᱟᱢ ᱠᱚ, ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱛᱮᱦᱮᱧᱟᱜ ᱵᱞᱚᱜᱥ ᱨᱮ᱾ ᱪᱮᱫ ᱵᱚᱞᱮ ᱢᱚᱡᱽ ᱛᱮ ᱵᱟᱢ ᱨᱚᱲ ᱫᱟᱲᱮᱭᱟᱜ? ᱨᱮᱰᱤ ᱱᱟᱞᱤᱧ ᱱᱤᱛᱚᱜ ᱫᱚ᱾ ᱦᱟᱭ ᱜᱟᱛᱮ ᱠᱚ, ᱡᱚᱦᱟᱨ ᱜᱮ ᱟᱨ ᱥᱟᱹᱜᱩᱱ ᱫᱟᱨᱟᱢ ᱟᱯᱮ ᱥᱟᱱᱟᱢ ᱠᱚᱣᱟᱜ ᱛᱮᱦᱮᱧᱟᱜ ᱵᱞᱚᱜᱥ ᱨᱮ᱾ ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱟᱹᱞᱤᱧ ᱞᱤᱧ ᱨᱮᱰᱤᱭᱮᱱᱟ ᱱᱤᱛᱚᱜ ᱜᱟᱛᱮ ᱠᱚ, ᱵᱤᱴᱤ ᱛᱟᱹᱞᱤᱧ ᱱᱤᱛᱚᱜ, ᱵᱤᱴᱤ ᱱᱤᱛᱚᱜ ᱤᱧ ᱤᱫᱤᱭᱮ ᱠᱟᱱᱟ ᱥᱚᱫᱚᱨ, 9 ᱢᱟᱹᱦᱱᱟᱹ ᱨᱮᱱᱟᱜ ᱤᱧ ᱯᱟᱹᱴᱤ ᱦᱚᱪᱚᱭᱮᱫᱮ ᱠᱟᱱᱟ ᱴᱤᱠᱟ᱾ ᱛᱚ ᱦᱚᱸᱜᱼᱚ ᱱᱚᱝᱠᱟ ᱞᱤᱧ ᱨᱮᱰᱤᱭᱮᱱᱟ, ᱵᱟᱹᱵᱩ ᱫᱚᱞᱤᱧ ᱵᱟᱹᱜᱤ ᱦᱚᱴᱚᱣᱟᱭ ᱠᱟᱱᱟ, ᱫᱤᱫᱤ ᱛᱟᱹᱠᱤᱱ ᱠᱤᱱ ᱛᱟᱦᱮᱱᱟ᱾ ᱟᱨ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱢᱩᱪᱟᱹᱫ ᱦᱟᱹᱵᱤᱡ ᱧᱮᱞ ᱯᱮ, ᱞᱟᱥᱴ ᱦᱟᱹᱵᱤᱡ᱾ ᱪᱟᱞᱟᱜ ᱟᱹᱞᱤᱧ ᱱᱤᱛᱚᱜ ᱥᱚᱫᱚᱨ ᱞᱤᱧ ᱪᱟᱞᱟᱜᱼᱟ, ᱦᱟᱱᱮ 11 ᱵᱟᱡᱮᱭᱮᱱᱟ, 11 ᱵᱟᱡᱮ ᱠᱷᱚᱡ ᱜᱮ ᱯᱟᱹᱴᱤ ᱠᱚ ᱮᱦᱚᱵᱟ, ᱥᱩᱭ ᱠᱚ ᱮᱦᱚᱵᱟ᱾ ᱟᱫᱚ ᱪᱚᱞᱚ ᱠᱚᱱᱴᱤᱱᱤᱭᱩ ᱛᱟᱦᱮᱱ ᱯᱮ, ᱞᱟᱥᱴ ᱦᱟᱹᱵᱤᱡ ᱧᱮᱞ ᱯᱮ᱾ ᱟᱨ ᱤᱧ ᱟᱥᱟᱧ ᱫᱚᱦᱚᱭᱟ ᱤᱧᱟᱹᱜ ᱵᱞᱚᱜ ᱵᱷᱤᱰᱤᱭᱳ ᱠᱚ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱯᱮ᱾ ᱟᱨ ᱪᱮᱱᱮᱞ ᱦᱚᱸ ᱡᱟᱦᱟᱸᱭ, ᱦᱮᱸ, ᱵᱤᱴᱤ ᱦᱚᱸᱭ ᱨᱚᱲ ᱮᱫᱟ, ᱪᱚᱞᱚ ᱩᱥᱟᱹᱨᱟ᱾ ᱪᱮᱱᱮᱞ ᱨᱮ ᱡᱟᱦᱟᱸᱭ ᱜᱮ ᱱᱟᱣᱟ ᱯᱮ ᱧᱮᱞᱮᱫ ᱥᱮ ᱢᱟᱨᱮ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱜ ᱯᱮ᱾ ᱵᱤᱴᱤ ᱨᱚᱲᱮᱫ ᱠᱟᱱ ᱛᱤᱧᱟᱹ᱾ ᱟᱡᱟ᱾ ᱪᱚᱞᱚ ᱵᱚᱞᱚ᱾ ᱦᱮᱸ᱾ ᱦᱮᱞᱳ ᱫᱚᱥᱛ᱾ ᱴᱷᱤᱠ ᱜᱮᱭᱟ ᱛᱚᱵᱮ ᱜᱟᱛᱮ ᱠᱚ, ᱢᱚᱦᱰᱟ ᱞᱮᱱ ᱜᱮ᱾ ᱩᱰᱩᱠ ᱠᱟᱱᱟᱞᱤᱧ, ᱥᱤᱲᱦᱤ ᱠᱷᱚᱱ ᱯᱷᱮᱰᱚᱜ ᱠᱟᱱᱟᱞᱤᱧ᱾ ᱤᱥ, ᱠᱚᱭᱚᱜ ᱵᱟᱲᱟᱭᱮᱫᱟᱭ ᱵᱤᱴᱤ ᱫᱚ᱾ ᱛᱤᱦᱤᱧ ᱫᱚ ᱱᱟᱦᱟᱜ ᱥᱩᱭᱮ ᱯᱟᱲᱟᱜᱼᱟ, ᱨᱟᱜᱟᱭ ᱦᱟᱸᱜ, ᱞᱚᱞᱚᱜ ᱟᱭ ᱦᱟᱸᱜ᱾ ᱪᱟᱞᱟᱜ ᱠᱟᱱᱟᱞᱤᱧ, ᱢᱚᱦᱰᱟᱭ ᱱᱟᱞᱤᱧ᱾ ᱱᱤᱛᱚᱜ ᱫᱚ ᱥᱤᱛᱩᱝ ᱛᱷᱚᱲᱟ ᱛᱷᱚᱲᱟ ᱡᱮᱰᱮᱨ ᱠᱟᱜᱼᱟ᱾ ᱫᱟᱭᱟ ᱜᱮ ᱱᱤᱛᱚᱜ ᱪᱮᱫ ᱵᱟᱲᱟᱭ ᱠᱟᱱᱟ ᱦᱟᱸᱜ, ᱯᱟᱹᱴᱤ ᱨᱟᱜ ᱦᱚᱪᱚᱭᱮᱭᱟᱹᱧ ᱦᱟᱸᱜ᱾ ᱟᱨ ᱱᱤᱭᱟᱹᱛᱮ ᱠᱷᱟᱹᱞᱤ ᱦᱟᱸᱜ ᱠᱚ ᱨᱩᱣᱟᱹᱜᱼᱟ, ᱪᱤᱠᱟᱹᱭ ᱞᱟᱹᱜᱤᱫ ᱪᱚ᱾ ᱩᱰᱩᱠ ᱱᱟᱞᱤᱧ ᱛᱚᱵᱮ ᱱᱤᱛᱚᱜ ᱴᱚᱞᱤᱧ ᱫᱮᱡᱚᱜᱼᱟ᱾ ᱟᱨ ᱦᱮᱸ, ᱦᱟᱢᱟᱞ ᱠᱟᱱᱟ ᱱᱮᱛᱟᱨ ᱫᱚ ᱯᱩᱨᱟᱹ᱾ ᱤᱧ ᱢᱚᱛᱚᱧ ᱤᱫᱤᱭᱮᱫᱮ ᱠᱟᱱᱟ᱾ ᱦᱟᱸᱰᱮ ᱵᱟᱹᱧ ᱤᱫᱤᱭᱮᱭᱟ, ᱤᱭᱟᱹᱨᱮ, ᱪᱮᱫ ᱠᱚ ᱢᱮᱱᱟ, ᱢᱤᱥᱚᱱ ᱨᱮᱫᱚ ᱵᱟᱹᱧ ᱤᱫᱤᱭᱮᱫᱮ ᱠᱟᱱᱟ᱾ ᱱᱚᱸᱰᱮ ᱥᱚᱫᱚᱨᱤᱧ ᱤᱫᱤ ᱠᱚᱞᱮ, ᱱᱚᱸᱰᱮ ᱫᱚ ᱫᱤᱱᱟᱹᱢ ᱫᱤᱱ ᱵᱚᱞᱮ ᱠᱚ ᱮᱢᱟᱣᱟᱠᱚ ᱜᱮᱭᱟ᱾ ᱡᱟᱦᱟᱸ ᱫᱤᱱ ᱜᱮ, ᱟᱨ ᱦᱟᱸᱰᱮ ᱫᱚ ᱞᱚᱠᱠᱷᱤ ᱵᱟᱨ ᱢᱚᱛᱚ ᱠᱚ ᱮᱢᱟᱣᱟᱠᱚᱣᱟ᱾ ᱵᱤᱴᱤ, ᱠᱚᱭᱚᱜ ᱵᱟᱲᱟᱭᱮᱫ ᱠᱟᱱᱟᱭ ᱫᱟᱭᱟ ᱜᱮ, ᱪᱮᱫ ᱵᱟᱲᱟᱭ ᱠᱟᱱᱟ ᱢᱮᱱᱛᱮ ᱦᱟᱸᱜ ᱤᱧ ᱯᱟᱹᱴᱤ ᱨᱟᱜ ᱦᱚᱪᱚᱭᱮᱭᱟ᱾ ᱪᱚᱞᱚ ᱛᱚᱵᱮ ᱜᱟᱛᱮ ᱠᱚ, ᱞᱟᱥᱴ ᱦᱟᱹᱵᱤᱡ ᱛᱟᱦᱮᱱ ᱯᱮ, ᱞᱟᱦᱟ ᱥᱮᱫ ᱵᱷᱤᱰᱤᱭᱳ ᱧᱮᱞ ᱯᱮ᱾ ᱛᱤᱨᱮ ᱱᱟᱦᱟᱜ ᱞᱤᱧ ᱯᱟᱲᱟᱜ ᱠᱟᱱᱟ, ᱛᱤᱨᱮ ᱥᱩᱭ ᱞᱤᱧ ᱯᱟᱲᱟᱜ ᱠᱟᱱᱟ ᱦᱟᱸᱜ᱾ ᱟᱨ ᱥᱚᱫᱚᱨ ᱦᱚᱥᱯᱤᱴᱟᱞ᱾ ᱴᱳᱴᱳ ᱞᱤᱧ ᱧᱟᱢ ᱠᱮᱫᱟ, ᱴᱳᱴᱳ ᱨᱮᱞᱤᱧ ᱫᱩᱲᱩᱵ ᱮᱱᱟ᱾ ᱴᱳᱴᱳ ᱞᱤᱧ ᱧᱟᱢ ᱠᱮᱫᱟ ᱜᱟᱛᱮ ᱠᱚ, ᱴᱳᱴᱳ ᱞᱤᱧ ᱫᱮᱡ ᱮᱱᱟ, ᱟᱫᱚᱞᱤᱧ ᱢᱚᱦᱰᱟᱭᱮᱱᱟ᱾ ᱪᱟᱞᱟᱜ ᱠᱟᱱᱟᱞᱤᱧ᱾ ᱚᱸᱰᱮ ᱫᱚ ᱜᱟᱱᱫᱟ ᱫᱚᱠᱟᱱ ᱠᱟᱱᱟ, ᱵᱟᱪᱚᱧ ᱧᱮᱞ ᱟᱠᱟᱫ ᱛᱟᱦᱮᱸᱫ᱾ ᱱᱚᱣᱟ ᱫᱚ ᱵᱟᱥ ᱥᱴᱮᱱᱰ᱾ ᱛᱤᱭᱟᱹᱜ ᱠᱮᱫᱟᱞᱤᱧ, ᱛᱤᱭᱟᱹᱜ ᱠᱮᱫᱟᱞᱤᱧ᱾ ᱱᱚᱜᱼᱚᱭ ᱱᱚᱰᱮ ᱥᱚᱫᱚᱨ᱾ और देखो, पहुंच गए। ᱚᱸᱰᱮ ᱞᱤᱧ ᱛᱤᱭᱟᱹᱜ ᱠᱮᱫᱟ ᱜᱟᱛᱮ ᱠᱚ᱾ ᱛᱤᱭᱟᱹᱜ ᱠᱮᱫᱟᱞᱤᱧ᱾ ᱟᱨ ᱚᱠᱚᱭᱴᱟᱜ ᱥᱟᱦᱮᱵᱽ ᱪᱚᱭ ᱦᱤᱡᱩᱜ ᱠᱟᱱ, ᱯᱩᱨᱟᱹ ᱮᱠᱫᱚᱢ ᱥᱮ ᱜᱟᱨᱰ ᱠᱚ ᱞᱟᱜᱟᱣ ᱠᱟᱱᱟ᱾ ᱛᱤᱭᱟᱹᱜ ᱠᱮᱫᱟᱞᱤᱧ᱾ ᱵᱤᱴᱤ, ᱦᱟᱱ ᱦᱟᱱᱛᱮ ᱪᱟᱞᱟᱜ ᱦᱩᱭᱩᱜᱼᱟ᱾ ᱚᱠᱚᱭᱴᱟᱜ ᱥᱟᱦᱮᱵᱽ ᱪᱚᱭ ᱦᱤᱡᱩᱜ ᱠᱟᱱᱟ, ᱯᱩᱨᱟᱹ ᱜᱟᱨᱰ ᱛᱮᱦᱮᱧ ᱫᱚ ᱢᱮᱱᱟᱜ ᱠᱚᱣᱟ, ᱯᱩᱨᱟᱹ ᱚᱱᱟ ᱠᱚᱨᱮ ᱚᱴᱳ ᱠᱚ ᱵᱟᱠᱚ ᱛᱤᱸᱜᱩ ᱦᱚᱪᱚᱜ ᱠᱟᱱᱟ᱾ ᱵᱤᱴᱤ ᱯᱩᱨᱟᱹᱧ ᱟᱥᱮᱱ ᱵᱟᱲᱟᱭᱮᱫᱮ ᱠᱟᱱᱟ ᱟᱨ ᱯᱩᱨᱟᱹ ᱵᱷᱤᱲ ᱜᱮᱭᱟ, ᱟᱨ ᱯᱮ ᱧᱮᱞ ᱫᱟᱲᱮᱭᱟᱜ ᱠᱟᱱᱟ᱾ ᱟᱨ ᱩᱱᱤ ᱫᱚ ᱛᱟᱲᱟᱢ ᱥᱟᱱᱟᱭᱮᱫᱮ ᱠᱟᱱᱟ, ᱵᱤᱴᱤ ᱫᱚ ᱯᱩᱨᱟᱹ ᱫᱟᱬᱟ ᱵᱟᱲᱟ ᱥᱟᱱᱟᱭᱮᱫᱮ ᱠᱟᱱᱟ᱾ ᱪᱟᱪᱩ ᱵᱟᱲᱟᱭᱮᱫᱮ ᱠᱟᱱ ᱛᱟᱦᱮᱱᱟᱹᱧ᱾ ᱮ ᱵᱤᱴᱤ, ᱤᱫᱷᱟᱨ ᱫᱮᱠᱷᱚ ᱛᱚ, ᱭᱟᱦᱟᱸ ᱫᱮᱠᱷᱚ, ᱭᱟᱦᱟᱸ᱾ ᱯᱩᱨᱟᱹ ᱵᱷᱤᱲ ᱜᱮᱭᱟ, ᱯᱩᱨᱟᱹ ᱵᱷᱤᱲ ᱜᱮᱭᱟ᱾ ᱯᱩᱨᱟᱹ ᱠᱚᱭᱚᱜ ᱵᱟᱲᱟᱭᱮᱫᱟ ᱟᱨ ᱯᱩᱨᱟᱹ ᱠᱩᱥᱤᱜ ᱠᱟᱱᱟ᱾ ᱯᱩᱨᱟᱹ ᱵᱷᱤᱲ ᱜᱮᱭᱟ᱾ ᱟᱹᱰᱤ ᱟᱭᱢᱟ ᱵᱷᱤᱲ ᱜᱮᱭᱟ᱾ ᱪᱮᱫ ᱠᱚ ᱢᱮᱛᱟᱜᱼᱟ? 39 ᱱᱟᱢᱵᱟᱨ ᱢᱮᱱᱟᱜ ᱛᱟᱞᱮᱭᱟ᱾ ᱯᱩᱨᱟᱹ ᱵᱷᱤᱲ ᱧᱮᱞ ᱯᱮ᱾ ᱟᱹᱰᱤ ᱛᱮ ᱟᱹᱰᱤ ᱵᱷᱤᱲ ᱜᱮᱭᱟ ᱜᱟᱛᱮ ᱠᱚ, ᱟᱹᱰᱤ ᱛᱮ ᱟᱹᱰᱤ ᱵᱷᱤᱲ᱾ ᱟᱹᱰᱤ ᱦᱚᱸ ᱟᱹᱲᱤᱥ ᱪᱟᱵᱟᱭᱮᱱᱟ᱾ ᱥᱩᱭ ᱞᱤᱧ ᱧᱟᱢ ᱠᱮᱫᱟ, ᱯᱟᱹᱴᱤ ᱠᱮᱫᱮ ᱠᱚ ᱵᱤᱴᱤ, ᱫᱮᱞᱟ ᱪᱟᱞᱟᱜ ᱠᱟᱱᱟ᱾ ᱴᱳᱴᱳ ᱵᱟᱹᱞᱤᱧ ᱧᱟᱢᱮᱫ ᱠᱟᱱ, ᱟᱭᱢᱟ ᱥᱚᱢᱚᱭ ᱦᱩᱭᱱᱟ, ᱮᱠᱫᱚᱢ ᱯᱩᱨᱟᱹ ᱟᱹᱰᱤ ᱵᱷᱤᱲ ᱛᱮᱦᱮᱧ ᱢᱟ᱾ 2 ᱵᱟᱡᱮᱜ ᱠᱟᱱᱟ ᱟᱨ ᱮᱱᱟᱱ ᱨᱮᱞᱤᱧ ᱦᱮᱡ ᱠᱟᱱᱟ᱾ ᱨᱟᱜ ᱠᱮᱫᱟᱭ ᱠᱟᱡᱟᱠ᱾ 2 ᱵᱟᱡᱮ ᱠᱟᱱᱟ, ᱯᱩᱨᱟᱹ ᱫᱟᱠᱟ ᱠᱚ ᱨᱮᱸᱜᱮᱡ ᱮᱫ ᱞᱤᱧᱟ᱾ ᱟᱨ ᱵᱤᱴᱤ ᱡᱟᱹᱯᱤᱫ ᱟᱠᱟᱫ ᱛᱟᱦᱮᱱᱟ, ᱡᱟᱹᱯᱤᱫ ᱮᱫ ᱛᱟᱦᱮᱱᱟ᱾ ᱴᱳᱴᱳ ᱢᱟ ᱵᱟᱹᱱᱩᱜ᱾ ᱛᱚ ᱦᱟᱸᱰᱮ ᱪᱟᱞᱟᱣ ᱠᱟᱛᱮ ᱞᱤᱧ ᱧᱟᱢᱟ᱾ ᱛᱚ ᱜᱟᱛᱮ ᱠᱚ, ᱥᱩᱭ ᱧᱟᱢ ᱠᱮᱫᱟᱭ ᱵᱤᱴᱤ, ᱟᱫᱚ ᱱᱚᱜᱼᱚᱭ ᱞᱤᱧ ᱨᱩᱣᱟᱹᱲ ᱠᱟᱱᱟ᱾ ᱟᱨ ᱟᱭᱢᱟ ᱥᱚᱢᱚᱭ ᱦᱩᱭᱱᱟ, ᱨᱟᱜ ᱠᱮᱫᱟᱭ ᱠᱟᱡᱟᱠ᱾ ᱴᱳᱴᱳᱧ ᱠᱚᱭᱚᱜ ᱵᱟᱲᱟᱭᱮᱫᱟ, ᱵᱚᱞᱮ ᱵᱟᱹᱱᱩᱜᱼᱟ, ᱦᱟᱸᱰᱮ ᱜᱮ ᱢᱮᱱ ᱨᱳᱰ ᱨᱩᱠᱩᱜ ᱦᱩᱭᱩᱜ ᱛᱟᱹᱞᱤᱧᱟ᱾ ᱢᱮᱱ ᱨᱳᱰ ᱞᱤᱧ ᱩᱰᱩᱠᱚᱜᱼᱟ, ᱟᱫᱚᱞᱤᱧ ᱧᱟᱢᱟ᱾ ᱵᱤᱴᱤ ᱠᱚᱭᱚᱜ ᱫᱟ᱾ ᱯᱟᱹᱴᱤ ᱠᱮᱫ ᱢᱮᱭᱟ ᱠᱚ ᱵᱤᱴᱤ? ᱦᱮᱸ? ᱯᱟᱹᱴᱤ ᱠᱮᱫ ᱢᱮᱭᱟ ᱠᱚ? ᱟᱨ ᱵᱤᱴᱤ ᱵᱚᱞᱮ ᱚᱸᱰᱮ ᱩᱱᱟᱹᱜ ᱪᱟᱧᱪᱟᱞ ᱮ ᱩᱫᱩᱜ ᱠᱮᱫᱟ᱾ ᱱᱟᱢᱵᱟᱨ ᱵᱚᱞᱮ ᱮᱱᱛᱮᱫ ᱠᱚᱭ ᱠᱤᱫᱤᱧᱟ ᱟᱨ ᱪᱚᱴ ᱮ ᱛᱩᱞ ᱠᱮᱫᱟ ᱛᱤ᱾ ᱵᱟᱠᱚ ᱢᱮᱱᱟ, ᱦᱟᱸ, ᱢᱮᱨᱟ ᱱᱟᱢᱵᱟᱨ ᱟᱭᱟ, ᱚᱱᱠᱟ᱾ ᱯᱩᱨᱟᱹ ᱪᱚᱴ ᱮ ᱛᱩᱞ ᱠᱮᱫᱟ ᱟᱨ ᱵᱟᱠᱚ ᱢᱮᱱᱟ, ᱦᱮᱸ, ᱤᱧ ᱫᱚ ᱤᱧᱟᱹᱜ ᱱᱚᱢᱵᱚᱨ ᱠᱟᱱᱟ, ᱚᱱᱠᱟ᱾ ᱟᱫᱚ ᱯᱩᱨᱟᱹ ᱛᱤ ᱪᱚᱴ ᱮ ᱛᱩᱞ ᱟᱠᱟᱫ ᱛᱟᱭᱟ, ᱚᱱᱟ ᱱᱚᱢᱵᱚᱨ ᱠᱚ ᱮᱢᱟ ᱠᱟᱜᱚᱡᱽ ᱨᱮ ᱚᱞ ᱠᱟᱛᱮ᱾ ᱟᱨᱮ ᱚᱱᱠᱟᱭᱮᱫᱟ, ᱦᱮᱸ, ᱦᱮᱸ, ᱟᱹᱰᱤ ᱢᱚᱡᱽ ᱛᱮ᱾ ᱟᱫᱚ ᱠᱚ ᱚᱱᱠᱟᱭᱮᱫᱟ, ᱦᱮᱨᱤ, ᱦᱟᱹᱜᱤ, ᱵᱟᱲᱟ ᱪᱚᱧᱪᱚᱞ ᱪᱷᱚᱵᱤ, ᱚᱱᱠᱟᱭᱮᱫᱟ ᱠᱚ ᱟᱹᱰᱤ ᱢᱚᱡᱽ᱾ ᱟᱨ ᱯᱩᱨᱟᱹ ᱱᱚᱢᱵᱚᱨ, ᱟᱫᱚ ᱠᱚ ᱩᱫᱷᱟᱨ ᱫᱮᱠᱷᱳ, ᱩᱫᱷᱟᱨ᱾ ᱟᱫᱚ ᱢᱩᱸᱰᱷᱟᱭ ᱱᱟᱞᱤᱧ, ᱪᱟᱞᱟᱜ ᱠᱟᱱᱟᱞᱤᱧ, ᱛᱚ ᱢᱮᱱ ᱪᱚᱠ ᱨᱮ ᱴᱳᱴᱳ ᱞᱤᱧ ᱧᱟᱢᱟ᱾ ᱪᱮᱫ ᱴᱳᱴᱳ ᱪᱚᱞᱮ ᱜᱮ? ᱛᱟᱲᱟᱢ ᱛᱮᱞᱤᱧ ᱪᱟᱞᱟᱜ ᱠᱟᱱᱟ᱾ ᱟᱫᱚ ᱴᱳᱴᱳ ᱣᱟᱞᱟ ᱢᱮᱱ ᱨᱳᱰ ᱢᱮ ᱢᱤᱞᱮᱜᱟ ᱵᱤᱴᱤ᱾ ᱛᱟᱲᱟᱢ ᱤᱫᱤ ᱫᱟᱞᱤᱧ ᱜᱟᱛᱮ ᱠᱚ᱾ ᱴᱳᱴᱳ ᱦᱚᱸ ᱵᱟᱝ ᱦᱤᱡᱩᱜ ᱠᱟᱱᱟ᱾ ᱴᱳᱴᱳ ᱦᱚᱸ ᱵᱟᱝ ᱧᱮᱞᱚᱜ ᱠᱟᱱᱟ ᱚᱠᱚᱨ᱾ ᱴᱳᱴᱳ ᱦᱟᱢᱠᱚ ᱞᱟᱜᱟ᱾ ᱤᱧ ᱫᱚᱧ ᱢᱮᱱᱫᱟ ᱦᱟᱸᱜ ᱛᱤᱸᱜᱩᱭᱟᱭ ᱦᱟᱸᱜ, ᱟᱹᱰᱤ ᱥᱯᱤᱰ ᱨᱮᱢ ᱪᱟᱞᱟᱣᱮᱱ, ᱮᱴᱟᱜ ᱥᱮᱫ ᱯᱟᱥᱮᱡ ᱮ ᱪᱟᱞᱟᱜᱼᱟ᱾ ᱟᱹᱰᱤ ᱞᱟᱹᱴᱩ ᱪᱮᱫ ᱫᱟᱨᱮ ᱠᱟᱱᱟ ᱱᱚᱣᱟ ᱫᱚ, ᱦᱟᱭ ᱨᱮ, ᱱᱚᱜᱼᱚᱭ ᱧᱮᱞ ᱯᱮ ᱛᱤᱱᱟᱹᱜ ᱞᱟᱹᱴᱩ ᱫᱟᱨᱮ᱾ ᱦᱟᱱᱮ ᱜᱩᱱᱰᱟ ᱧᱮᱞ ᱯᱮ ᱛᱤᱱᱟᱹᱜ ᱢᱚᱴᱟ᱾ ᱦᱟᱝᱱᱩ᱾ ᱦᱮᱸ, ᱞᱟᱸᱜᱟᱭᱱᱟᱹᱧ, ᱫᱟᱠᱟ ᱠᱚ ᱨᱮᱸᱜᱮᱡ ᱤᱫᱤᱧᱟ᱾ ᱪᱚᱞᱚ ᱛᱚᱵᱮ ᱜᱟᱛᱮ ᱠᱚ, ᱴᱳᱴᱳ ᱞᱤᱧ ᱧᱟᱢ ᱞᱮᱥᱮ ᱵᱟᱹᱞᱤᱧ ᱧᱟᱢᱟ᱾ চল, बैठ, बैठ, बैठ। তোরা দেখে তো রুকলিয়ে তো ভালো है कि चल। आदमी हम चिन्ह यो लोग के कहाँ जीतो और ना जीतो। ᱨᱩᱣᱟᱹᱲ ᱠᱟᱱᱟᱞᱤᱧ, ᱚᱴᱳ ᱞᱤᱧ ᱧᱟᱢ ᱠᱮᱫᱟ ᱱᱚᱰᱮ ᱢᱮᱱ ᱨᱳᱰ ᱨᱮ᱾ ᱟᱨ ᱞᱟᱹᱰᱩ ᱠᱚᱞᱤᱧ ᱦᱟᱛᱟᱣ ᱠᱮᱫᱟ, ᱠᱟᱡᱩ ᱵᱚᱨᱯᱷᱤ ᱠᱚᱞᱤᱧ ᱦᱟᱛᱟᱣ ᱠᱮᱫᱟ᱾ ᱟᱨ ᱞᱟᱹᱰᱩ ᱠᱚᱞᱤᱧ ᱦᱟᱛᱟᱣ ᱠᱮᱫᱟ᱾ कहाँ जाइएगा? हाँ? बॉल जलाओ, ये वाला बॉल जलाओ। लाइट ऑन करो। हाँ? ये ठो लाइट ऑन करो। तो। हाँ, जा। ᱛᱚ ᱦᱮᱡ ᱠᱟᱛᱮ ᱫᱟᱠᱟ ᱠᱚᱞᱤᱧ ᱡᱚᱢ ᱵᱟᱲᱟ ᱠᱮᱫᱟ ᱜᱟᱛᱮ ᱠᱚ᱾ ᱟᱨ ᱵᱤᱴᱤ ᱫᱚ ᱪᱮᱫ ᱮ ᱪᱤᱠᱟᱹ ᱵᱟᱲᱟᱭᱮᱫᱟ? तुम भूल जाती है रे। नहीं समझता है। ᱟᱨ ᱧᱮᱞᱮ ᱯᱮ ᱜᱟᱛᱮ ᱠᱚ, ᱵᱤᱴᱤ ᱪᱤᱠᱟᱹ ᱵᱟᱲᱟᱭ ᱠᱟᱱᱟ, ᱤᱧᱟᱹᱜ ᱩᱵ ᱛᱮ ᱜᱟᱛᱮ ᱵᱟᱲᱟᱭ ᱠᱟᱱᱟᱭ᱾ ᱛᱤᱞ ᱡᱩᱴᱤ ᱠᱟᱛᱮ ᱞᱮ ᱫᱩᱲᱩᱵ ᱠᱟᱱᱟ ᱟᱴᱮᱫ ᱨᱮ, ᱦᱮᱡ ᱛᱤᱭᱳᱜ ᱵᱟᱲᱟ ᱠᱟᱛᱮ ᱫᱟᱠᱟ ᱠᱚᱧ ᱡᱚᱢ ᱵᱟᱲᱟ ᱠᱮᱫᱟ᱾ ᱵᱤᱴᱤ ᱦᱚᱧ ᱚᱡᱚᱜ ᱟᱫᱮᱭᱟ᱾ ᱟᱨ ᱦᱮᱡ ᱛᱚᱨᱟ ᱜᱟᱛᱮᱭᱮᱱᱟ ᱵᱤᱴᱤ ᱫᱚ, ᱯᱩᱨᱟᱹ ᱡᱟᱯᱟᱜ ᱵᱟᱲᱟᱭ ᱠᱟᱱᱟ ᱚᱱᱟ ᱪᱚᱣᱠᱤ ᱠᱚᱨᱮ, ᱟᱨ ᱰᱷᱩᱭᱱᱟ᱾ ᱟᱨ ᱧᱮᱞᱮ ᱯᱮ ᱤᱧᱟᱹᱜ ᱩᱵ ᱮ ᱪᱤᱠᱟᱹᱭᱮᱫᱟ ᱜᱟᱛᱮ ᱠᱚ᱾ ᱧᱮᱞᱮ ᱯᱮ, ᱧᱮᱞᱮ ᱯᱮ᱾ ᱯᱩᱨᱟᱹ ᱤᱧᱟᱹᱜ ᱩᱵ ᱥᱚᱸᱜᱮ ᱜᱟᱛᱮᱜ ᱠᱟᱱᱟ᱾ ᱛᱤᱞ ᱡᱩᱴᱤ ᱠᱟᱛᱮ ᱤᱧ ᱫᱩᱲᱩᱵ ᱠᱟᱱᱟ᱾ ᱯᱷᱳᱱ ᱦᱤᱡᱩᱜ ᱠᱟᱱᱟ, ᱚᱠᱚᱭᱟᱜ ᱪᱚ᱾